ᱡᱚᱦᱟᱨ, ᱥᱟᱹᱜᱩᱱ ᱥᱮᱛᱟᱜ᱾ ᱟᱨᱮ ᱦᱟᱯᱮ, ᱤᱧᱟᱹᱜ ᱴᱤᱠᱟᱹ ᱫᱚ ᱢᱮᱫ ᱨᱮ ᱞᱟᱜᱟᱣ ᱠᱟᱫᱤᱧᱟ ᱢᱚᱞᱚᱝ ᱨᱮ ᱵᱟᱫ ᱠᱟᱛᱮ, ᱛᱚ ᱱᱤᱛ ᱫᱚ ᱴᱷᱤᱠ ᱜᱮᱭᱟ, ᱮᱠᱫᱚᱢ ᱯᱟᱨᱯᱷᱮᱠᱴ᱾ ᱛᱚ ᱡᱟᱠ ᱜᱮ, ᱛᱮᱦᱮᱧᱟᱜ ᱥᱮᱛᱟᱜ ᱮᱛᱚᱦᱚᱵ ᱮᱱᱟ ᱟᱲᱟᱜ ᱜᱮᱫ ᱛᱟᱞᱟᱛᱮ᱾ ᱠᱚᱴᱟ ᱫᱤᱱ ᱠᱷᱚᱱ ᱯᱨᱚᱪᱩᱨ ᱯᱚᱨᱤᱢᱟᱱ ᱟᱲᱟᱜ ᱞᱮ ᱡᱚᱢ ᱮᱫᱟ᱾ ᱥᱮᱫᱟᱭ ᱫᱚ ᱱᱚᱝᱠᱟ ᱯᱟᱨᱠᱚᱢ ᱨᱮ ᱜᱟᱥᱟᱣ ᱠᱟᱛᱮ ᱜᱮ ᱠᱚᱸᱰᱷᱟ ᱟᱲᱟᱜ ᱠᱚ ᱥᱟᱯᱷᱟᱭ ᱛᱟᱦᱮᱸᱫ᱾ ᱱᱮᱛᱟᱨ ᱦᱚᱸ ᱟᱹᱰᱤ ᱦᱚᱲ ᱠᱚ ᱱᱚᱝᱠᱟ ᱠᱟᱛᱮ ᱠᱚ ᱥᱟᱯᱷᱟᱭᱮᱫᱟ᱾ ᱡᱚᱢ ᱧᱩ ᱯᱚᱨᱵᱚ ᱫᱚ ᱪᱟ ᱟᱨ ᱡᱚᱱᱰᱨᱟ ᱟᱛᱟ ᱛᱟᱞᱟᱛᱮ ᱮᱛᱚᱦᱚᱵ ᱮᱱᱟ᱾ ᱢᱟᱢᱤ ᱜᱚᱲᱚᱢ ᱛᱮᱦᱮᱧ ᱡᱚᱱᱰᱨᱟᱭ ᱟᱛᱟ ᱞᱮᱫᱟ, ᱚᱱᱟᱜᱮ ᱮᱢᱟᱜ ᱞᱮ ᱛᱟᱦᱮᱸ ᱠᱟᱱᱟ᱾ ᱛᱚ ᱡᱟᱠ ᱜᱮ, ᱜᱚᱜᱚ ᱵᱟᱲᱜᱮ ᱨᱮ ᱵᱤᱧᱮ ᱧᱟᱢ ᱞᱮᱫᱮ ᱠᱷᱟᱱ ᱡᱚᱛᱚ ᱞᱮ ᱡᱟᱣᱨᱟᱭᱮᱱᱟ᱾ ᱠᱟᱠᱩ ᱛᱟᱠᱚ ᱵᱤᱧ ᱠᱚ ᱜᱚᱡ ᱠᱮᱫᱮᱭᱟᱠᱚ᱾ ᱱᱩᱭ ᱵᱤᱧ ᱦᱚᱞᱟ ᱠᱷᱚᱱᱟᱜ ᱟᱞᱮ ᱡᱟᱞᱟᱣ ᱟᱠᱟᱫ ᱞᱮ ᱛᱟᱦᱮᱸ ᱠᱟᱱᱟ, ᱵᱟᱲᱟᱭ ᱯᱮ᱾ ᱪᱤᱞᱤ ᱵᱤᱧ ᱠᱟᱱᱟᱭ ᱚᱱᱟ ᱫᱚ ᱵᱟᱲᱟᱭ ᱵᱟᱹᱱᱩᱜᱼᱟ᱾ ᱟᱥᱚᱞᱮ ᱚᱲᱟᱜ ᱥᱩᱨ ᱠᱷᱚᱱᱟᱜ ᱜᱟᱡᱟᱲ ᱛᱚ, ᱚᱱᱟᱛᱮ ᱫᱚᱢᱮ ᱦᱤᱱᱟᱹ ᱱᱤᱭᱟᱹ ᱠᱚ ᱦᱤᱡᱩᱜ ᱠᱟᱱ ᱜᱮᱭᱟ ᱠᱚ᱾ ᱟᱫᱚᱢ ᱪᱤᱠᱟᱹᱭᱟ, ᱚᱲᱟᱜ ᱠᱷᱚᱱ ᱫᱚ ᱢᱟᱥᱮ ᱚᱠᱟᱢ ᱪᱟᱞᱟᱜᱼᱟ? ᱛᱚ ᱡᱟᱠ ᱜᱮ, ᱡᱚᱢ ᱵᱟᱲᱟ ᱠᱟᱛᱮ ᱠᱟᱹᱢᱤ ᱞᱮ ᱮᱛᱚᱦᱚᱵ ᱠᱮᱫᱟ᱾ ᱟᱞᱮ ᱵᱟᱲᱜᱮ ᱨᱮ ᱢᱤᱫᱴᱟᱝ ᱢᱟᱨᱟᱝ ᱚᱠᱚᱡ ᱛᱟᱞᱮ ᱫᱟᱨᱮ ᱢᱮᱱᱟᱜᱼᱟ᱾ ᱛᱟᱞᱮ ᱫᱚ ᱫᱚᱢᱮ ᱡᱚᱜᱼᱟ, ᱢᱮᱱᱠᱷᱟᱱ ᱥᱤᱵᱤᱞ ᱫᱚ ᱵᱟᱝ ᱥᱤᱵᱤᱞᱟ, ᱚᱱᱟᱛᱮ ᱵᱟᱞᱮ ᱡᱚᱢ ᱜᱮᱭᱟ ᱚᱱᱟ ᱛᱟᱞᱮ ᱫᱚ᱾ ᱚᱱᱟᱜᱮ ᱧᱩᱨ ᱡᱟᱣᱨᱟ ᱟᱠᱟᱱᱟ᱾ ᱵᱟᱲᱟᱭᱟᱯᱮ, ᱠᱟᱹᱴᱤᱡ ᱨᱮ ᱱᱚᱣᱟ ᱛᱟᱞᱮ ᱥᱟᱥ ᱯᱨᱚᱪᱩᱨ ᱡᱚᱢ ᱦᱩᱭ ᱟᱠᱟᱱᱟ᱾ ᱱᱮᱛᱟᱨ ᱨᱮᱱ ᱜᱤᱫᱽᱨᱟᱹ ᱫᱚ ᱱᱚᱣᱟ ᱠᱚ ᱡᱚᱢ ᱫᱚ ᱵᱟᱠᱚ ᱵᱟᱲᱟᱭᱟ᱾ ᱡᱚᱛᱚ ᱛᱟᱞᱮ ᱜᱤᱰᱤ ᱥᱟᱯᱷᱟ ᱠᱟᱛᱮ ᱜᱚᱜᱚ ᱫᱟᱨᱮ ᱨᱮᱭᱟᱜ ᱰᱟᱹᱨ ᱠᱚᱭ ᱢᱟᱜ ᱥᱟᱯᱷᱟ ᱠᱟᱜ ᱠᱟᱱᱟ᱾ ᱱᱚᱛᱮ ᱨᱮᱜᱮ ᱱᱤᱭᱟᱹ ᱵᱟᱨ ᱫᱚ ᱠᱷᱟᱹᱨᱟᱹᱭ ᱞᱮ ᱡᱩᱛᱟ᱾ ᱱᱮᱥ ᱦᱚᱸ ᱦᱩᱲᱩ ᱤᱨ ᱡᱚᱠᱷᱚᱱ ᱫᱚ ᱡᱟᱹᱱᱤᱡ ᱵᱟᱹᱧ ᱛᱟᱦᱮᱱᱟ, ᱦᱳᱥᱴᱮᱞ ᱠᱷᱩᱞᱟᱹᱜᱼᱟ ᱤᱱᱟᱹᱜ ᱛᱮᱜᱮ᱾ ᱛᱚ ᱡᱟᱠ ᱜᱮ, ᱡᱚᱛᱚ ᱦᱚᱲ ᱟᱹᱰᱤ ᱨᱟᱹᱥᱠᱟᱹ ᱟᱛᱮ ᱞᱮ ᱠᱟᱹᱢᱤᱭᱟ᱾ ᱟᱥᱚᱞᱮ ᱟᱢᱫᱟ ᱦᱚᱲ ᱛᱟᱦᱮᱸ ᱞᱮᱱᱠᱷᱟᱱ ᱱᱚᱝᱠᱟ ᱠᱟᱹᱢᱤ ᱫᱚ ᱟᱥᱠᱮᱛ ᱵᱟᱝ ᱟᱹᱭᱠᱟᱹᱜᱼᱟ᱾ ᱵᱟᱲᱟᱭᱟᱯᱮ, ᱱᱮᱛᱟᱨ ᱫᱚ ᱠᱚᱞ ᱵᱩᱴᱟᱹ ᱥᱮᱫ ᱥᱤᱛᱩᱝ ᱜᱮ ᱵᱟᱝ ᱯᱟᱲᱟᱜ ᱠᱟᱱᱟ, ᱚᱱᱟᱛᱮ ᱱᱚᱣᱟ ᱠᱚᱨᱮ ᱡᱟᱦᱟᱸ ᱫᱟᱨᱮ ᱢᱮᱱᱟᱜᱼᱟ, ᱜᱚᱜᱚ ᱚᱱᱟᱜᱮ ᱦᱮᱥᱩ ᱰᱟᱝ ᱛᱮ ᱢᱟᱜ ᱥᱟᱯᱷᱟ ᱠᱟᱜ ᱠᱟᱱᱟ, ᱡᱟᱛᱮ ᱥᱤᱛᱩᱝ ᱯᱟᱲᱟᱜ ᱢᱟ᱾ ᱟᱨ ᱱᱚᱛᱮ ᱧᱮᱞ ᱯᱮ, ᱟᱞᱮ ᱚᱲᱟᱜ ᱫᱚ ᱯᱨᱟᱭ ᱥᱟᱹᱛ ᱦᱮᱡ ᱟᱠᱟᱱᱟ, ᱟᱨ ᱢᱤᱫ ᱵᱟᱨ ᱫᱤᱱ ᱠᱷᱟᱱ ᱜᱮ ᱥᱟᱹᱛᱚᱜ ᱛᱟᱞᱮᱭᱟ᱾